ᱱᱚᱜᱼᱚᱭ ᱥᱟᱹᱜᱩᱱ ᱫᱟᱨᱟᱢ ᱯᱮ ᱛᱟᱵᱚᱱᱟ᱾ ᱛᱚ ᱛᱩᱨᱵᱩᱡᱽ ᱵᱟᱲᱜᱮ ᱨᱮᱜᱮ ᱱᱟᱦᱟᱜ᱾ ᱟᱨ ᱱᱚᱜᱼᱚᱭ ᱛᱩᱨᱵᱩᱡᱽ ᱛᱚ ᱱᱤᱛᱚᱜ ᱦᱟᱸᱜ ᱱᱚᱰᱮ ᱦᱮᱡ ᱦᱩᱭ ᱠᱟᱱᱟ᱾ ᱛᱚ ᱱᱚᱜᱼᱚᱭ ᱥᱟᱹᱜᱩᱱ ᱫᱟᱨᱟᱢ ᱯᱮ ᱛᱟᱵᱚᱱᱟ᱾ ᱛᱚ ᱛᱩᱨᱵᱩᱡᱽ ᱵᱟᱲᱜᱮ ᱨᱮᱜᱮ ᱱᱟᱦᱟᱜ᱾ ᱟᱨ ᱱᱚᱜᱼᱚᱭ ᱛᱩᱨᱵᱩᱡᱽ ᱛᱚ ᱱᱤᱛᱚᱜ ᱦᱟᱸᱜ ᱱᱚᱰᱮ ᱦᱮᱡ ᱦᱩᱭ ᱠᱟᱱᱟ᱾ ᱛᱚ ᱟᱨ ᱱᱚᱜᱼᱚᱭ ᱛᱟᱵᱚᱱ ᱦᱟᱯ ᱴᱨᱟᱠ ᱞᱳᱰ ᱦᱩᱭ ᱠᱟᱱᱟ᱾ ᱛᱚ ᱡᱚᱦᱟᱨ ᱜᱮ ᱥᱟᱱᱟᱢ ᱠᱚ, ᱥᱟᱹᱜᱩᱱ ᱫᱟᱨᱟᱢ ᱫᱟᱱᱫᱩ ᱢᱟᱱᱰᱤ ᱤᱭᱩᱴᱩᱵᱽ ᱪᱮᱱᱮᱞ ᱯᱟᱦᱴᱟ ᱥᱮᱫ ᱠᱷᱚᱱᱟᱜ᱾ ᱟᱨ ᱛᱮᱦᱮᱧ ᱯᱮ ᱧᱮᱞ ᱫᱟᱲᱮᱭᱟᱜ ᱠᱟᱱ ᱛᱟᱵᱚᱱᱟ, ᱤᱧ ᱛᱟᱵᱚᱱ ᱱᱚᱜᱼᱚᱭ ᱱᱤᱛᱚᱜ ᱫᱚ ᱱᱟᱦᱟᱜ ᱵᱟᱹᱫᱽ ᱨᱮᱜᱮ ᱢᱮᱱᱟᱧ ᱛᱟᱵᱚᱱᱟ᱾ ᱟᱨ ᱱᱚᱜᱼᱚᱭ ᱟᱹᱰᱤ ᱫᱤᱱ ᱠᱷᱚᱱᱟᱜ ᱵᱷᱤᱰᱤᱭᱳ ᱦᱚᱸ ᱵᱟᱹᱧ ᱵᱮᱱᱟᱣ ᱟᱠᱟᱫ ᱛᱟᱵᱚᱱᱟ᱾ ᱟᱨ ᱱᱚᱜᱼᱚᱭ ᱛᱚ ᱵᱷᱤᱰᱤᱭᱳ ᱠᱚ ᱪᱟᱵᱟ ᱵᱟᱝ ᱥᱮ ᱱᱚᱜᱼᱚᱭ ᱵᱟᱹᱫᱽ ᱨᱮ ᱢᱮᱱᱟᱧ ᱛᱟᱵᱚᱱᱟ, ᱚᱱᱟᱛᱮ ᱥᱚᱢᱚᱭ ᱦᱚᱸ ᱵᱟᱝ ᱧᱟᱢᱚᱜ ᱠᱟᱱᱟ᱾ ᱟᱨ ᱫᱤᱱ ᱜᱮ ᱦᱟᱱᱛᱮ ᱱᱟᱛᱮᱧ ᱪᱟᱞᱟᱜ ᱠᱟᱱ ᱛᱟᱵᱚᱱᱟ, ᱛᱚ ᱠᱷᱟᱱ ᱦᱟᱱᱛᱮ ᱱᱟᱛᱮ ᱨᱮᱱᱟᱜ ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱜ ᱠᱟᱱᱟ᱾ ᱚᱱᱟᱛᱮ ᱟᱥᱟᱭ ᱛᱟᱵᱚᱱ ᱱᱚᱜᱼᱚᱭ ᱱᱚᱝᱠᱟ ᱵᱷᱤᱰᱤᱭᱳ ᱛᱮᱦᱮᱧ ᱠᱷᱚᱱ ᱫᱚᱦᱲᱟ ᱥᱴᱟᱨᱴ ᱦᱩᱭᱩᱜᱼᱟ᱾ ᱛᱚ ᱱᱚᱝᱠᱟ ᱚᱲᱟᱜ ᱨᱮ ᱟᱞᱮ ᱪᱮᱫ ᱠᱚᱞᱮ ᱪᱤᱠᱟᱹᱭᱮᱫ ᱛᱟᱵᱚᱱᱟ, ᱠᱟᱹᱢᱤ ᱦᱩᱭᱩᱜ ᱠᱟᱱᱟ᱾ ᱱᱤᱭᱟᱹ ᱜᱷᱟᱹᱲᱤᱡ ᱢᱟ ᱚᱱᱠᱟ ᱡᱟᱦᱟᱸ ᱥᱮᱫ ᱪᱟᱞᱟᱣ ᱨᱮᱱᱟᱜ ᱦᱚᱸ ᱫᱤᱱ ᱜᱮ ᱦᱟᱱᱛᱮ ᱱᱟᱛᱮ ᱪᱟᱞᱟᱜ ᱠᱟᱱᱟ, ᱠᱚᱱᱴᱮᱱᱴ ᱵᱟᱭ ᱵᱮᱱᱟᱣᱮᱫ ᱛᱟᱵᱚᱱᱟ, ᱪᱮᱫᱟᱜ ᱥᱮ ᱠᱚᱱᱴᱮᱱᱴ ᱵᱮᱱᱟᱣ ᱨᱮᱱᱟᱜ ᱥᱚᱢᱚᱭ ᱵᱟᱭ ᱧᱟᱢᱚᱜ ᱠᱟᱱᱟ᱾ ᱛᱚ ᱚᱱᱟ ᱠᱷᱟᱹᱛᱤᱨ ᱱᱟᱜ ᱵᱷᱤᱰᱤᱭᱳ ᱠᱚᱫᱚ ᱵᱟᱭ ᱦᱩᱭᱩᱜ ᱠᱟᱱ ᱛᱟᱦᱮᱱᱟ᱾ ᱛᱚ ᱧᱮᱞ ᱛᱟᱵᱚᱱ ᱯᱮ ᱱᱟᱦᱟᱜ, ᱱᱤᱛᱚᱜ ᱫᱚ ᱱᱚᱜᱼᱚᱭ ᱵᱟᱹᱫᱽ ᱥᱮᱫ ᱦᱮᱡ ᱟᱠᱟᱱᱟ ᱟᱨ ᱵᱟᱹᱫᱽ ᱨᱮ ᱱᱚᱜᱼᱚᱭ ᱦᱩᱲᱩ ᱠᱚ ᱫᱟᱜ ᱦᱟᱸᱜ ᱵᱟᱛᱟᱱ ᱦᱩᱭᱩᱜ ᱠᱟᱱᱟ᱾ ᱟᱨ ᱢᱮᱥᱤᱱ ᱟᱹᱜᱩ ᱠᱟᱜᱼᱟ ᱮᱱᱟᱝ ᱵᱷᱳᱨ ᱛᱮ᱾ ᱛᱚ ᱮᱱᱟᱝ ᱵᱷᱳᱨ ᱨᱮ ᱱᱟᱦᱟᱜ ᱠᱮᱢᱮᱨᱟ ᱠᱚ ᱩᱱᱟᱹᱜ ᱪᱮᱦᱨᱟ ᱵᱟᱭ ᱧᱮᱞᱚᱜ ᱠᱟᱱ ᱛᱟᱦᱮᱱᱟ, ᱢᱟᱱᱮ ᱩᱱᱟᱹᱝ ᱠᱩᱲᱦᱟᱹ ᱞᱮᱜᱼᱟ ᱥᱮ, ᱯᱩᱨᱟᱹ ᱠᱩᱲᱦᱟᱹ ᱛᱮ ᱯᱩᱨᱟᱹ ᱫᱷᱩᱸ, ᱢᱟᱱᱮ ᱡᱟᱦᱟᱸ ᱠᱚ ᱞᱟᱹᱭᱟ ᱠᱩᱲᱦᱟᱹ ᱫᱷᱩᱸ ᱛᱟᱹᱠᱤᱡ ᱞᱮᱱᱠᱷᱟᱱ ᱚᱠᱟ ᱞᱮᱠᱟᱢ ᱧᱮᱞᱚᱜᱼᱟ, ᱯᱩᱨᱟᱹ ᱮᱠᱫᱚᱢ ᱯᱩᱸᱰ ᱜᱮ ᱧᱮᱞᱚᱜ ᱠᱟᱱ ᱛᱟᱦᱮᱱᱟ᱾ ᱛᱚ ᱴᱷᱤᱠ ᱜᱮᱭᱟ ᱛᱟᱵᱚᱱ, ᱟᱨ ᱱᱤᱛᱚᱜ ᱫᱚ ᱱᱟᱦᱟᱜ ᱱᱚᱜᱼᱚᱭ ᱵᱟᱹᱫᱽ ᱥᱮᱫ ᱨᱮᱜᱮ ᱢᱮᱱᱟᱧ ᱛᱟᱵᱚᱱᱟ᱾ ᱟᱨ ᱟᱹᱰᱤ ᱫᱤᱱ ᱠᱷᱚᱱᱟᱜ ᱵᱟᱹᱧ ᱥᱮᱱ ᱟᱠᱟᱱᱟ ᱤᱧᱟᱹᱜ ᱤᱭᱩᱴᱩᱵᱽ ᱪᱮᱱᱮᱞ ᱨᱮ ᱦᱟᱸᱜ᱾ ᱛᱚ ᱛᱮᱦᱮᱧ ᱠᱷᱚᱱ ᱛᱟᱵᱚᱱ ᱦᱟᱸᱜ ᱮᱵᱮᱞᱮᱵᱮᱞ ᱦᱩᱭᱩᱜᱼᱟ᱾ ᱛᱚ ᱴᱷᱤᱠ ᱜᱮᱭᱟ, ᱢᱟ ᱛᱚᱵᱮ ᱠᱷᱟᱱ ᱱᱤᱛᱚᱜ ᱵᱷᱤᱰᱤᱭᱳ ᱥᱴᱟᱨᱴ ᱞᱮᱜᱮ ᱵᱚᱱ᱾ ᱱᱚᱣᱟ ᱱᱟᱜ ᱢᱮᱥᱤᱱ ᱫᱟᱜ ᱵᱟᱛᱟᱱ ᱪᱟᱹᱞᱩ ᱟᱠᱟᱱᱟ᱾ ᱟᱨ ᱱᱚᱜᱼᱚᱭ ᱱᱟᱜ ᱪᱟᱹᱞᱩ ᱢᱚᱴᱚᱨ ᱠᱟᱱᱟ, ᱱᱚᱣᱟ ᱛᱮᱜᱮ ᱫᱟᱜ ᱨᱟᱠᱟᱵ ᱦᱩᱭᱩᱜ ᱠᱟᱱᱟ᱾ ᱠᱚ ᱛᱟᱵᱚ ᱟᱹᱣᱨᱤ ᱜᱮᱞᱮᱜᱼᱟ, ᱛᱚ ᱯᱚᱴᱨᱮ ᱫᱚ ᱯᱚᱴᱨᱮ ᱡᱟᱣᱨᱟᱜ ᱠᱟᱱᱟ ᱯᱟᱞᱮᱱ ᱱᱟᱦᱟᱜ, ᱜᱩᱞ ᱦᱚᱸ ᱟᱹᱣᱨᱤ ᱜᱩᱞᱩᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱦᱩᱲᱩ᱾ ᱦᱟᱱᱛᱮ ᱡᱟᱦᱟᱸ ᱛᱤᱱᱟᱹᱜ ᱢᱮᱱᱟᱜᱼᱟ, ᱚᱱᱟ ᱠᱚ ᱟᱞᱮᱭᱟᱜ ᱵᱟᱹᱫᱽ ᱜᱮ ᱦᱟᱸᱜ, ᱚᱱᱟ ᱫᱟᱨᱮ ᱦᱟᱹᱨᱤᱡ ᱫᱚ᱾ ᱟᱨ ᱦᱟᱱᱛᱮ ᱦᱚᱸ ᱵᱟᱹᱭᱦᱟᱹᱲ ᱠᱚ ᱦᱟᱱᱛᱮ ᱢᱮᱱᱟᱜ ᱛᱟᱞᱮᱭᱟ᱾ ᱛᱚ ᱴᱷᱤᱠ ᱜᱮᱭᱟ, ᱧᱮᱞ ᱞᱮᱜᱮ ᱵᱚᱱ ᱛᱤᱱᱟᱹᱜ ᱫᱟᱜ ᱪᱟᱞᱟᱜ ᱠᱟᱱᱟ ᱵᱟᱭ ᱪᱟᱞᱟᱜ ᱠᱟᱱᱟ, ᱧᱮᱞ ᱞᱮᱜᱮ ᱵᱚᱱ ᱦᱟᱯᱮ᱾ ᱛᱚ ᱱᱚᱝᱠᱟᱜ ᱠᱟᱱᱟ, ᱟᱹᱰᱤ ᱫᱤᱱ ᱠᱷᱚᱱ ᱵᱟᱹᱫᱽ ᱥᱮᱫ ᱦᱚᱸ ᱵᱟᱝ ᱦᱮᱡ ᱟᱠᱟᱱᱟ, ᱟᱹᱰᱤ ᱫᱤᱱ ᱠᱷᱚᱱᱟᱜ ᱫᱟᱜ ᱠᱚᱦᱚᱸ ᱵᱟᱹᱫᱽ ᱨᱮ ᱵᱟᱝ ᱮᱢ ᱠᱟᱱᱟ᱾ ᱛᱚ ᱚᱱᱟᱛᱮ ᱫᱤᱱ ᱦᱚᱸᱧ ᱦᱮᱡ, ᱢᱟᱱᱮ ᱥᱮᱛᱟᱜ ᱤᱧ ᱦᱤᱡᱩᱜᱼᱟ, ᱟᱹᱭᱩᱵ ᱠᱤᱪᱷᱩ ᱥᱚᱢᱚᱭ ᱨᱩᱣᱟᱹᱲ ᱛᱟᱦᱮᱱᱟᱹᱧ᱾ ᱛᱚ ᱚᱱᱟ ᱠᱷᱟᱹᱛᱤᱨ ᱱᱟᱦᱟᱜ ᱚᱲᱟᱜ ᱨᱮᱱᱟᱜ ᱥᱤᱱ ᱦᱚᱸ ᱵᱟᱹᱧ ᱫᱮᱠᱷᱟᱣ ᱫᱟᱲᱮ ᱟᱠᱟᱫ ᱯᱮ ᱛᱟᱵᱚᱱᱟ ᱦᱟᱸᱜ᱾ ᱥᱮᱴᱮᱨ, ᱱᱚᱣᱟ ᱵᱟᱹᱫᱽ ᱨᱮ ᱫᱟᱜ ᱥᱮᱴᱮᱨ ᱟᱠᱟᱱᱟ ᱦᱟᱸᱜ ᱚᱱᱟ ᱠᱤᱪᱷᱩ ᱜᱟᱱ᱾ ᱛᱚ ᱱᱚᱣᱟ ᱵᱟᱹᱫᱽ ᱫᱚ ᱯᱩᱨᱟᱹ ᱟᱸᱡᱮᱫ ᱪᱟᱵᱟ ᱟᱠᱟᱱᱟ, ᱥᱩᱠ ᱫᱟᱜ ᱜᱮ ᱵᱟᱹᱱᱩᱜᱼᱟ ᱱᱚᱣᱟ ᱵᱟᱹᱫᱽ ᱨᱮ᱾ ᱧᱮᱞ ᱢᱮ᱾ ᱟᱨ ᱱᱤᱛᱚᱜ ᱛᱟᱵᱚᱱ ᱚᱲᱟᱜ ᱨᱮ ᱦᱮᱡ ᱟᱠᱟᱱᱟᱹᱧ ᱟᱨ ᱫᱟᱠᱟ ᱠᱚᱦᱚᱸ ᱡᱚᱢ ᱵᱟᱲᱟ ᱦᱩᱭᱱᱟ᱾ ᱟᱨ ᱱᱚᱛᱮ ᱵᱟᱹᱦᱩ ᱢᱮᱱᱟᱭᱟ, ᱟᱨ ᱫᱟᱠᱟ ᱞᱮ ᱡᱚᱢ ᱵᱟᱲᱟᱭᱟ, ᱟᱫᱚ ᱞᱮ ᱫᱩᱲᱩᱵ ᱟᱠᱟᱱᱟ ᱯᱟᱝᱠᱷᱟ ᱦᱟᱣᱟ ᱨᱮ᱾ ᱚᱱᱟ ᱯᱟᱝᱠᱷᱟ ᱫᱚ ᱦᱟᱸᱜ ᱵᱮᱴᱨᱤ ᱯᱟᱝᱠᱷᱟ, ᱚᱱᱟ ᱛᱮ ᱪᱟᱹᱞᱩ ᱦᱩᱭ ᱠᱟᱱᱟ ᱛᱟᱵᱚᱱ᱾ ᱟᱨ ᱱᱚᱜᱼᱚ ᱱᱚᱝᱠᱟ ᱟᱞᱮ ᱫᱚ 10ᱴᱟ ᱜᱟᱱ ᱦᱩᱭᱩᱜ ᱠᱟᱱᱟ, ᱱᱤᱛᱚᱜ ᱱᱟᱦᱟᱜ ᱫᱟᱠᱟ ᱞᱮ ᱡᱚᱢᱮᱜᱼᱟ ᱛᱟᱵᱚᱱ᱾ ᱪᱟᱯᱟᱫ ᱤᱧ ᱡᱚᱢᱮᱜᱼᱟ, ᱟᱞᱚᱯᱮ ᱛᱚ ᱴᱷᱤᱠ ᱜᱮᱭᱟ ᱱᱟᱦᱟᱜ, ᱤᱱᱠᱟᱹ ᱜᱮ ᱛᱮᱦᱮᱧ ᱫᱚ ᱦᱟᱱᱮ ᱟᱨ ᱵᱟᱹᱫᱽ ᱥᱮᱫ ᱪᱟᱞᱟᱜ ᱛᱟᱵᱚᱱᱟ, ᱪᱟᱦᱮ ᱵᱟᱹᱫᱽ ᱨᱮ ᱢᱮᱥᱤᱱ ᱤᱫᱤ ᱛᱟᱵᱚᱱᱟ᱾ ᱟᱨ ᱱᱤᱛᱚᱜ ᱫᱚ ᱯᱮ ᱧᱮᱞ ᱫᱟᱲᱮᱧ ᱠᱟᱱ ᱛᱟᱵᱚᱱᱟ, ᱱᱚᱜᱼᱚᱭ ᱱᱤᱛᱚᱜ ᱫᱚ ᱱᱟᱦᱟᱜ ᱚᱲᱟᱜ ᱥᱮᱫ ᱨᱮᱜᱮ ᱢᱤᱱᱟᱹᱧᱟ᱾ ᱟᱨ ᱚᱲᱟᱜ ᱱᱚᱜᱼᱚᱭ ᱫᱚ ᱚᱲᱟᱜ ᱫᱚ ᱱᱚᱜᱼᱚᱭ ᱛᱟᱭᱱᱚᱢ ᱥᱮᱫ ᱨᱮᱜᱮ᱾ ᱢᱟᱱᱮ ᱱᱚᱝᱠᱟ ᱠᱟᱱᱟ ᱛᱮᱦᱮᱧ ᱵᱮᱯᱟᱨ, ᱟᱹᱰᱤ ᱥᱚᱠᱛᱚ ᱩᱫᱽᱜᱟᱹᱨ ᱠᱟᱱ ᱛᱟᱦᱮᱱᱟ᱾ ᱟᱨ ᱮᱱᱟᱝ ᱦᱚᱸ ᱡᱮᱢᱚᱱ ᱫᱟᱠᱟ ᱡᱚᱢ ᱯᱚᱨᱮ ᱡᱟᱹᱯᱤᱫ ᱠᱮᱜᱼᱟᱹᱧ ᱥᱚᱠᱛᱚ, ᱟᱨ ᱵᱟᱹᱫᱽ ᱥᱮᱫ ᱢᱟ ᱪᱟᱞᱟᱣ ᱞᱮᱱ ᱜᱮ ᱛᱟᱦᱮᱱ, ᱢᱮᱥᱤᱱ ᱠᱚᱦᱚᱸ ᱵᱟᱹᱜᱤ ᱠᱮᱫᱟ᱾ ᱛᱟᱵᱚᱱ ᱱᱚᱜᱼᱚᱭ ᱛᱚ ᱟᱹᱰᱤ ᱡᱟᱞᱟ ᱩᱫᱽᱜᱟᱹᱨ ᱛᱮ ᱞᱚᱦᱚᱫ ᱪᱟᱵᱟ᱾ ᱩᱢ ᱵᱟᱲᱟ ᱠᱟᱛᱮ ᱫᱟᱠᱟ ᱡᱚᱢ ᱞᱚᱦᱚᱫ ᱟᱠᱟᱱᱟ᱾ ᱛᱚ ᱴᱷᱤᱠ ᱜᱮᱭᱟ, ᱛᱤᱱᱟᱹᱜ ᱜᱚᱨᱚᱢ ᱠᱟᱱᱟ, ᱟᱹᱰᱤ ᱥᱤᱛᱩᱝ ᱛᱟᱵᱚᱱ ᱥᱮᱴᱮᱨ ᱟᱠᱟᱱᱟ ᱥᱮ, ᱛᱚ ᱚᱱᱟ ᱠᱷᱟᱹᱛᱤᱨ ᱱᱟᱜ ᱛᱚ ᱟᱹᱰᱤᱜᱟᱱ ᱯᱨᱚᱵᱞᱮᱢ ᱦᱩᱭᱩᱜ ᱠᱟᱱᱟ ᱦᱚᱲᱢᱚ ᱛᱮ᱾ ᱠᱟᱹᱡ ᱯᱨᱮᱠᱴᱤᱥ ᱧᱚᱜ ᱦᱩᱭᱩᱜᱼᱟ ᱵᱚᱞ ᱠᱚ, ᱛᱚ ᱠᱤᱪᱷᱩ ᱜᱟᱱ ᱦᱟᱸᱜ ᱫᱟᱹᱲ ᱵᱟᱲᱟ ᱦᱩᱭᱩᱜᱼᱟ, ᱨᱟᱱᱤᱝ ᱵᱟᱲᱟ ᱦᱩᱭᱩᱜᱼᱟ ᱛᱟᱵᱚᱱ᱾ ᱛᱚ ᱴᱷᱤᱠ ᱜᱮᱭᱟ ᱱᱟᱦᱟᱜ, ᱱᱤᱛᱚᱜ ᱫᱚ ᱵᱟᱹᱫᱽ ᱥᱮᱫ ᱜᱮ ᱪᱟᱞᱟᱜ ᱦᱩᱭᱩᱜ ᱠᱟᱱᱟ᱾ ᱟᱨ ᱱᱚᱜᱼᱚᱭ ᱛᱟᱵᱚᱱ ᱱᱤᱛᱚᱜ ᱦᱟᱸᱜ ᱫᱟᱠᱟ ᱡᱚᱢ ᱦᱩᱭᱩᱜ ᱞᱟᱹᱜᱤᱫ ᱟᱨ ᱚᱲᱟᱜ ᱨᱮᱜᱮ ᱢᱮᱱᱟᱜ ᱦᱩᱭᱩᱜᱼᱟ᱾ ᱛᱚ ᱫᱟᱠᱟ ᱡᱚᱢ ᱵᱟᱲᱟ ᱠᱟᱛᱮᱫ ᱱᱟᱦᱟᱜ ᱠᱟᱹᱢᱤ ᱥᱮᱫ ᱛᱮᱦᱮᱧ ᱫᱚ ᱩᱴᱷᱟᱹᱣ ᱦᱩᱭᱩᱜ ᱛᱟᱵᱚᱱᱟ᱾ ᱴᱷᱤᱠ ᱜᱮᱭᱟ, ᱛᱚ ᱟᱭᱴᱮᱢ ᱛᱟᱵᱚᱱ ᱪᱷᱳᱞᱟ ᱟᱨ ᱟᱹᱞᱩ ᱵᱤᱞᱟᱹᱛᱤ ᱛᱟᱦᱮᱸ ᱠᱟᱱᱟ᱾ ᱟᱨ ᱱᱚᱛᱮ ᱛᱟᱵᱚᱱ ᱢᱮᱱᱟᱭᱟ, ᱫᱟᱠᱟᱭ ᱮᱢᱚᱜ ᱠᱟᱱᱟ᱾ ᱟᱨ ᱦᱟᱹᱠᱩ ᱦᱚᱞᱟᱱᱟᱜ ᱟᱹᱜᱩ ᱚᱱᱟ ᱞᱟᱹᱭᱮᱫ ᱛᱟᱦᱮᱱᱟ᱾ ᱵᱟᱹᱧ ᱧᱮᱞ ᱫᱟᱲᱮᱭᱟᱜ ᱠᱟᱱᱟ, ᱱᱚᱣᱟ ᱛᱚᱨᱢᱩᱡᱽ ᱜᱮ ᱠᱟᱱᱟ᱾ ᱟᱨ ᱛᱚᱨᱢᱩᱡᱽ ᱛᱮᱜᱮ, ᱛᱚᱨᱢᱩᱡᱽ ᱦᱟᱸᱰᱮ ᱦᱚᱸ ᱢᱮᱱᱟᱜᱼᱟ᱾ ᱦᱟᱱᱛᱮ ᱡᱟᱦᱟᱸ ᱛᱤᱱᱟᱹᱜ ᱚᱱᱟ ᱵᱚᱨᱟ ᱨᱮ ᱧᱮᱞᱚᱜ ᱠᱟᱱᱟ, ᱡᱚᱛᱚ ᱜᱮ ᱱᱟᱦᱟᱜ ᱛᱚᱨᱢᱩᱡᱽ᱾ ᱟᱨ ᱦᱟᱱᱛᱮ ᱠᱟᱹᱲᱢᱤ ᱠᱚ ᱪᱷᱩᱴᱟᱹᱣ ᱠᱟᱱᱟ, ᱛᱚᱨᱢᱩᱡᱽ ᱤᱭᱟᱹ ᱫᱚ ᱱᱟᱦᱟᱜ᱾ ᱱᱚᱰᱮ ᱵᱚᱱ ᱧᱮᱞ ᱫᱟᱲᱮᱭᱟᱜ ᱠᱟᱱᱟ ᱛᱚᱨᱢᱩᱡᱽ ᱵᱟᱜᱟᱱ᱾ ᱵᱟᱹᱫᱽ ᱨᱮᱜᱮ ᱱᱟᱦᱟᱜ ᱨᱚᱦᱚᱭ ᱠᱟᱱᱟ, ᱵᱚᱥᱛᱟ ᱠᱚᱨᱮ ᱯᱮᱠ ᱠᱟᱱᱟ ᱡᱚᱛᱚ᱾ ᱧᱮᱞ ᱫᱟᱲᱮᱭᱟᱜ ᱠᱟᱱᱟ ᱱᱚᱜᱼᱚᱭ᱾ ᱧᱮᱞ ᱠᱮᱜᱼᱟ, ᱯᱩᱨᱟᱹ ᱛᱚᱨᱢᱩᱡᱽ, ᱯᱩᱨᱟᱹ ᱦᱟᱱᱛᱮ ᱯᱩᱨᱟᱹ 12 ᱵᱤᱜᱷᱟᱹ ᱜᱟᱱ ᱛᱚᱨᱢᱩᱡᱽ ᱜᱮ ᱢᱮᱱᱟᱜᱼᱟ ᱱᱟᱦᱟᱜ᱾ ᱱᱚᱜᱼᱚᱭ ᱥᱟᱹᱜᱩᱱ ᱫᱟᱨᱟᱢ ᱯᱮ ᱛᱟᱵᱚᱱᱟ ᱛᱚ ᱛᱚᱨᱢᱩᱡᱽ ᱵᱟᱲᱜᱮ ᱨᱮᱜᱮ ᱱᱟᱦᱟᱜ᱾ ᱟᱨ ᱱᱚᱣᱟ ᱛᱚᱨᱢᱩᱡᱽ ᱫᱚ ᱱᱤᱛᱚᱜ ᱦᱟᱸᱜ ᱱᱚᱰᱮ ᱦᱮᱡ ᱦᱩᱭ ᱠᱟᱱᱟ ᱛᱚ ᱢᱩᱲᱜᱷᱟᱴ ᱨᱮ᱾ ᱟᱨ ᱱᱚᱣᱟ ᱤᱭᱟᱹ ᱫᱚ ᱦᱟᱸᱜ ᱢᱩᱲᱜᱷᱟᱴ ᱨᱮ ᱢᱮᱱᱟᱜᱼᱟ᱾ ᱡᱟᱦᱟᱸᱭ ᱠᱚ ᱛᱚᱨᱢᱩᱡᱽ ᱫᱚᱨᱠᱟᱨ ᱠᱷᱟᱱ ᱱᱚᱰᱮ ᱠᱷᱚᱱ ᱞᱟᱹᱭ ᱯᱮ, ᱛᱚ ᱠᱚᱱᱴᱟᱠᱴ ᱯᱮ ᱤᱧ ᱥᱟᱞᱟᱜ᱾ ᱮᱱᱛᱮ ᱛᱚᱨᱢᱩᱡᱽ ᱱᱚᱰᱮᱱᱟᱜ ᱤᱫᱤ ᱫᱟᱲᱮᱭᱟᱜᱼᱟ ᱯᱮ᱾ ᱛᱚ ᱴᱷᱤᱠ ᱜᱮᱭᱟ ᱱᱟᱦᱟᱜ, ᱱᱚᱜᱼᱚᱭ ᱛᱚᱨᱢᱩᱡᱽ ᱵᱟᱜᱟᱱ ᱨᱮ ᱱᱤᱛᱚᱜ ᱠᱟᱹᱢᱤ ᱪᱷᱩᱴᱟᱹᱣ ᱦᱩᱭ ᱠᱟᱱᱟ᱾ ᱛᱚ ᱚᱱᱟᱜᱮ ᱱᱟᱦᱟᱜ, ᱟᱨ ᱧᱮᱞ ᱛᱟᱵᱚᱱ ᱯᱮ, ᱟᱹᱰᱤ ᱥᱚᱠᱛᱚ ᱯᱷᱟᱥᱴ ᱴᱟᱭᱤᱢ ᱩᱱᱟᱹᱜ ᱛᱚᱨᱢᱩᱡᱽ ᱫᱟᱨᱮ ᱧᱮᱞ ᱦᱩᱭᱩᱜ ᱠᱟᱱᱟ, ᱱᱟᱹᱲᱤ᱾ ᱛᱚ ᱴᱷᱤᱠ ᱜᱮᱭᱟ, ᱟᱨ ᱱᱤᱛᱚᱜ ᱠᱟᱹᱡ ᱠᱟᱹᱢᱤ ᱨᱮ ᱪᱷᱩᱴᱟᱹᱣ ᱦᱩᱭᱩᱜ ᱠᱟᱱᱟ᱾ ᱛᱚᱨᱢᱩᱡᱽ, ᱱᱚᱣᱟ ᱫᱚ ᱛᱚᱨᱢᱩᱡᱽ᱾ ᱯᱩᱨᱟᱹ ᱦᱟᱱᱠᱩ ᱦᱚᱲ ᱯᱮ ᱧᱮᱞᱚᱜ ᱠᱟᱱᱟ, ᱯᱩᱨᱟᱹ ᱦᱟᱱᱛᱮ ᱦᱚᱸ ᱛᱚᱨᱢᱩᱡᱽ ᱜᱮ ᱢᱮᱱᱟᱜᱼᱟ᱾ ᱟᱹᱰᱤ ᱥᱟᱸᱜᱮ ᱜᱮ ᱯᱩᱨᱟᱹ ᱛᱚᱨᱢᱩᱡᱽ ᱫᱚ᱾ ᱯᱩᱨᱟᱹ ᱠᱚᱢ ᱥᱮ ᱠᱚᱢ ᱴᱳᱴᱟᱞᱤ 10-12 ᱵᱤᱜᱷᱟᱹ ᱜᱟᱱ ᱦᱩᱭᱩᱜᱼᱟ ᱛᱚᱨᱢᱩᱡᱽ ᱱᱚᱰᱮ ᱢᱮᱱᱟᱜᱼᱟ᱾ ᱥᱩᱨ ᱠᱷᱚᱡ ᱯᱮ ᱧᱮᱞ ᱫᱟᱲᱮᱭᱟᱜᱼᱟ ᱛᱟᱵᱚᱱ᱾ ᱟᱨ ᱯᱩᱨᱟᱹ ᱱᱚᱝᱠᱟ ᱜᱮ ᱱᱟᱦᱟᱜ ᱯᱩᱨᱟᱹ ᱡᱟᱨᱣᱟ ᱟᱠᱟᱱᱟ ᱱᱚᱣᱟ ᱵᱟᱹᱫᱽ ᱵᱟᱹᱫᱽ ᱨᱮ, ᱜᱚᱫ ᱡᱟᱨᱣᱟ ᱠᱮᱫᱼᱟ ᱠᱚ᱾ ᱟᱨ ᱱᱚᱜᱼᱚᱭ ᱛᱟᱵᱚᱱ ᱦᱟᱯ ᱴᱨᱟᱠ ᱞᱳᱰ ᱦᱩᱭ ᱠᱟᱱᱟ ᱛᱟᱵᱚᱱ, ᱟᱨ ᱯᱩᱨᱟᱹ ᱞᱳᱰ ᱪᱟᱵᱟ ᱦᱩᱭ ᱠᱟᱱᱟ᱾ ᱦᱮᱞᱳ᱾ ᱟᱨ ᱱᱚᱜᱼᱚ ᱱᱚᱝᱠᱟ ᱯᱩᱨᱟᱹ ᱮᱠᱫᱚᱢ ᱛᱩᱨᱵᱩᱡᱽ ᱞᱟᱫᱮ ᱦᱩᱭᱩᱜ ᱠᱟᱱᱟ ᱟᱨ ᱯᱩᱨᱟᱹ ᱟᱹᱰᱤ ᱡᱳᱨᱥᱳᱨ ᱩᱫᱽᱜᱟᱹᱨ ᱛᱮ ᱪᱷᱩᱴᱟᱹᱣ ᱦᱩᱭ ᱠᱟᱱᱟ ᱛᱟᱵᱚᱱ ᱦᱟᱸᱜ᱾ ᱟᱨ ᱱᱚᱛᱮ ᱨᱮ ᱢᱮᱱᱟᱜ ᱠᱤᱱ ᱛᱟᱵᱚᱱ ᱦᱟᱸᱜ, ᱩᱱᱠᱤᱱ ᱦᱚᱸ ᱫᱟᱫᱟ ᱛᱟᱹᱠᱤᱱ ᱠᱟᱱᱟ ᱠᱤᱱ, ᱩᱱᱠᱤᱱ ᱦᱚᱸ ᱪᱷᱩᱴᱟᱹᱣ ᱠᱟᱱᱟ ᱯᱩᱨᱟᱹ ᱦᱟᱸᱜ᱾ ᱪᱮᱫ ᱞᱮᱠᱟ ᱢᱟᱞ ᱪᱟᱞᱟᱜ ᱠᱟᱱᱟ ᱛᱩᱨᱵᱩᱡᱽ ᱯᱮ ᱧᱮᱞ ᱫᱟᱲᱮᱭᱟᱜ ᱠᱟᱱᱟ, ᱯᱤᱪᱷᱞᱟᱹ ᱥᱮᱫ ᱨᱮ ᱢᱮᱱᱟᱜᱼᱟ ᱦᱟᱸᱜ᱾ ᱟᱹᱜᱩᱭᱮᱫᱼᱟ ᱢᱟᱞ, ᱚᱱᱛᱮ ᱨᱮ ᱢᱮᱱᱟᱜ ᱠᱚᱣᱟ᱾ ᱟᱨ ᱢᱟᱞ ᱫᱚ ᱱᱤᱛᱚᱜ ᱡᱟᱦᱟᱸ ᱛᱩᱨᱵᱩᱡᱽ ᱱᱟᱦᱟᱜ ᱱᱤᱛᱚᱜ ᱯᱮ ᱧᱮᱞᱮᱫ ᱛᱟᱵᱚᱱᱟ, ᱱᱚᱣᱟ ᱫᱚ ᱱᱟᱦᱟᱜ ᱞᱟᱫᱮ ᱯᱩᱨᱟᱹᱣ ᱠᱮᱫᱼᱟ ᱞᱮ᱾ ᱛᱚ ᱟᱹᱰᱤ ᱜᱷᱟᱹᱲᱤᱡ ᱞᱟᱜᱟᱣ ᱮᱱᱟ ᱢᱚᱴᱟᱢᱩᱴᱤ᱾ ᱛᱩᱨᱵᱩᱡᱽ ᱞᱟᱫᱮ ᱨᱮ ᱟᱹᱰᱤ ᱜᱷᱟᱹᱲᱤᱡ ᱞᱟᱜᱟᱣ ᱮᱱᱟ, 4.5 ᱜᱷᱚᱱᱴᱟ ᱭᱟ 5 ᱜᱷᱚᱱᱴᱟ ᱫᱷᱟᱨᱟ ᱫᱷᱟᱨᱮ ᱞᱟᱜᱟᱣ ᱮᱱᱟ᱾ ᱟᱨ ᱩᱱᱠᱩ ᱧᱮᱞᱤᱧ ᱠᱟᱱ ᱛᱟᱦᱮᱱᱟ, ᱯᱩᱨᱟᱹ ᱩᱫᱽᱜᱟᱹᱨ ᱛᱮ ᱪᱷᱟᱜ ᱪᱷᱟᱜ ᱤᱧ ᱞᱚᱦᱚᱫ ᱪᱟᱵᱟ ᱟᱠᱟᱱᱟ᱾ ᱟᱨ ᱟᱹᱰᱤ ᱥᱚᱠᱛᱚ ᱩᱫᱽᱜᱟᱹᱨ ᱞᱟᱜᱟᱣ ᱢᱟ ᱵᱩᱡᱷᱟᱹᱜ ᱠᱟᱱᱟ, ᱩᱱᱟᱹᱜ ᱩᱫᱽᱜᱟᱹᱨ ᱛᱮ ᱫᱟᱲ ᱠᱚᱦᱚᱸ ᱵᱟᱝ ᱵᱩᱡᱷᱟᱹᱜ ᱠᱟᱱᱟ᱾ ᱛᱚ ᱱᱚᱜᱼᱚ ᱱᱚᱝᱠᱟ ᱢᱮᱦᱱᱚᱛ ᱦᱩᱭᱩᱜ ᱠᱟᱱᱟ ᱟᱹᱰᱤ ᱡᱳᱨ᱾ ᱟᱨ ᱧᱮᱞ ᱠᱟᱛᱮ ᱵᱚᱱ ᱟᱹᱰᱤ ᱡᱳᱨ ᱠᱷᱟᱴᱟᱣ ᱫᱚ ᱢᱮᱱᱟᱜ ᱜᱮᱭᱟ᱾ ᱛᱚ ᱴᱷᱤᱠ ᱜᱮᱭᱟ ᱱᱟᱦᱟᱜ, ᱱᱤᱛᱚᱜ ᱫᱚ ᱦᱟᱸᱜ ᱱᱤᱝᱠᱟᱹ ᱜᱮ, ᱟᱨ ᱟᱹᱭᱩᱵᱚᱜ ᱠᱟᱱᱟ, ᱚᱲᱟᱜ ᱥᱮᱱ ᱦᱟᱸᱜ ᱪᱟᱞᱟᱜ ᱦᱩᱭᱩᱜᱼᱟ᱾ ᱛᱚ ᱛᱤᱨᱮ ᱚᱲᱟᱜ ᱤᱧ ᱪᱟᱞᱟᱜ ᱠᱟᱱ ᱛᱟᱵᱚᱱᱟ ᱦᱟᱸᱜ, ᱠᱳᱱᱳ ᱵᱟᱹᱧ ᱴᱷᱤᱠᱟᱹ ᱫᱟᱲᱮᱭᱟᱜ ᱠᱟᱱᱟ᱾ ᱛᱚ ᱪᱟᱞᱟᱜ ᱟᱹᱧ ᱦᱟᱸᱜ ᱚᱲᱟᱜ ᱥᱮᱱ ᱟᱹᱭᱩᱵ ᱠᱟᱛᱮ ᱜᱮ᱾ ᱛᱚ ᱚᱲᱟᱜ ᱥᱮᱴᱮᱨ ᱞᱮᱱᱠᱷᱟᱱ ᱤᱧ ᱞᱟᱹᱭ ᱟᱯᱮ ᱛᱟᱵᱚᱱᱟ ᱦᱟᱸᱜ᱾ ᱛᱚ ᱵᱷᱤᱰᱤᱭᱳ ᱢᱩᱪᱟᱹᱫ ᱨᱮ ᱧᱮᱞ ᱯᱮ᱾ ᱟᱨ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ ᱦᱟᱸᱜ᱾ ᱱᱚᱜᱼᱚᱭ ᱛᱮᱦᱮᱧ ᱫᱚ ᱱᱚᱰᱮ ᱜᱮ ᱢᱟᱢᱚ ᱚᱲᱟᱜ ᱨᱮᱜᱮ ᱢᱮᱱᱟᱜ ᱜᱮᱭᱟ᱾ ᱛᱚ ᱦᱚᱞᱟ ᱦᱚᱸ ᱦᱮᱡ ᱦᱩᱭ ᱞᱮᱱ ᱛᱟᱦᱮᱸᱫ, ᱛᱩᱨᱵᱩᱡᱽ ᱤᱫᱤ ᱦᱩᱭᱱᱟ, ᱢᱚᱴᱟᱢᱩᱴᱤ ᱤᱫᱤ ᱦᱩᱭᱱᱟ᱾ ᱦᱚᱞᱟ ᱫᱚ 10 ᱪᱟᱠᱟ ᱜᱟᱹᱰᱤ ᱨᱮ ᱯᱩᱨᱟᱹ ᱞᱳᱰ ᱦᱩᱭᱱᱟ, ᱢᱚᱴᱟᱢᱩᱴᱤ ᱟᱹᱰᱤ 16 ᱭᱟ 18 ᱴᱚᱱ ᱜᱟᱱ ᱞᱳᱰ ᱦᱩᱭᱱᱟ, 16 ᱴᱚᱱ ᱜᱮ᱾ ᱟᱨ ᱱᱚᱜᱼᱚᱭ ᱱᱤᱛᱚᱜ ᱱᱟᱦᱟᱜ ᱞᱳᱰ ᱵᱟᱲᱟ ᱠᱟᱛᱮ ᱧᱤᱫᱟᱹᱭᱮᱱᱟ, ᱛᱚ ᱞᱳᱰ ᱛᱮ ᱧᱤᱫᱟᱹᱭᱮᱱᱟ, ᱚᱱᱟ ᱦᱚᱞᱟᱱᱟᱜ ᱵᱷᱤᱰᱤᱭᱳ ᱵᱟᱹᱧ ᱫᱮᱠᱷᱟᱣ ᱫᱟᱲᱮᱭᱟᱜ ᱛᱟᱦᱮᱸ ᱛᱟᱵᱚᱱᱟ᱾ ᱞᱳᱰ ᱨᱮ ᱥᱮᱛᱟᱜ ᱠᱷᱚᱱᱟᱜ ᱵᱤᱡᱤ ᱨᱮ ᱛᱟᱦᱮᱸ ᱦᱩᱭ ᱞᱮᱱᱟ, ᱟᱨ ᱚᱱᱟᱛᱮ ᱱᱚᱜᱼᱚᱭ ᱛᱮᱦᱮᱧ ᱜᱮ ᱱᱟᱦᱟᱜ ᱵᱷᱤᱰᱤᱭᱳ ᱫᱚᱧ ᱮᱱᱰᱤᱝᱮᱜᱼᱟ᱾ ᱪᱮᱫᱟᱜ ᱥᱮ ᱟᱹᱰᱤ ᱫᱤᱱ ᱱᱚᱣᱟ ᱵᱷᱤᱰᱤᱭᱳ ᱦᱩᱭᱩᱜ ᱠᱟᱱᱟ, ᱛᱚ ᱚᱱᱟᱛᱮ ᱦᱟᱸᱜ ᱵᱟᱭ ᱟᱯᱞᱳᱰᱚᱜ ᱠᱟᱱᱟ᱾ ᱟᱨ ᱛᱮᱦᱮᱧ ᱜᱮ ᱟᱯᱞᱳᱰ ᱛᱟᱵᱚᱱᱟ, ᱟᱨ ᱛᱮᱦᱮᱧ ᱜᱮ ᱱᱟᱦᱟᱜ ᱵᱷᱤᱰᱤᱭᱳ ᱦᱚᱸ ᱯᱮ ᱧᱟᱢᱟ᱾ ᱛᱚ ᱴᱷᱤᱠ ᱜᱮᱭᱟ ᱛᱟᱵᱚᱱ, ᱡᱟᱹᱥᱛᱤ ᱱᱟᱦᱟᱜ ᱵᱟᱹᱧ ᱞᱟᱹᱭ ᱛᱟᱵᱚᱱᱟ᱾ ᱟᱨ ᱡᱩᱫᱤ ᱡᱟᱦᱟᱸᱭ ᱠᱚ ᱱᱚᱣᱟ ᱪᱮᱱᱮᱞ ᱯᱮ ᱱᱟᱣᱟ ᱜᱮ ᱛᱟᱵᱚᱱᱟ, ᱡᱩᱫᱤ ᱵᱚᱞᱚ ᱠᱟᱱᱟ, ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱛᱮᱦᱮᱧᱟᱜ ᱵᱷᱤᱰᱤᱭᱳ ᱫᱚ ᱦᱟᱸᱜ ᱱᱚᱰᱮ ᱜᱤᱧ ᱢᱩᱪᱟᱹᱫᱮᱜᱼᱟ᱾ ᱢᱟ ᱛᱚᱵᱮ ᱠᱷᱟᱱ ᱥᱟᱱᱟᱢ ᱠᱚ ᱤᱧ ᱯᱟᱦᱴᱟ ᱠᱷᱚᱱ ᱥᱟᱹᱜᱩᱱ ᱡᱚᱦᱟᱨ᱾